ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱦᱚᱸ ᱟᱨ ᱢᱤᱫᱴᱟᱝ ᱱᱟᱣᱟ ᱵᱞᱚᱜ ᱨᱮ ᱦᱮᱡ ᱠᱟᱱᱟ᱾ ᱟᱨ ᱛᱮᱦᱮᱧ ᱫᱚ ᱟᱵᱚ ᱵᱷᱟᱨᱚᱛ ᱫᱤᱥᱚᱢ ᱨᱮᱭᱟᱜ ᱱᱟᱜᱟᱢ ᱨᱮᱱᱟᱜ ᱢᱤᱫᱴᱟᱝ ᱟᱹᱰᱤ ᱢᱚᱦᱚᱛᱟᱱ ᱢᱟᱦᱟ ᱠᱟᱱᱟ᱾ ᱛᱮᱦᱮᱧ ᱫᱚ 30ᱟ ᱡᱩᱱ, ᱥᱟᱱᱛᱟᱞ ᱦᱩᱞ ᱢᱟᱦᱟ ᱠᱟᱱᱟ᱾ ᱦᱩᱞ ᱫᱤᱵᱚᱥ ᱠᱟᱱᱟ, ᱦᱩᱞ ᱢᱟᱦᱟ ᱠᱟᱱᱟ᱾ ᱟᱨ ᱱᱚᱰᱮ ᱢᱤᱫᱴᱮᱱ ᱦᱩᱞ ᱫᱤᱵᱚᱥ ᱟᱠᱷᱲᱟ ᱥᱟᱯᱲᱟᱣ ᱠᱟᱱᱟ᱾ ᱟᱨ ᱱᱚᱰᱮ ᱜᱮ ᱦᱮᱡ ᱦᱩᱭ ᱠᱟᱱᱟ᱾ ᱪᱚᱞᱚ, ᱧᱮᱞᱟᱵᱚᱱ ᱛᱟᱭᱚᱢ ᱫᱟᱨᱟᱢ ᱨᱮᱭᱟᱜ ᱠᱟᱹᱢᱤ ᱦᱚᱨᱟ ᱪᱮᱫ ᱠᱚ ᱢᱮᱱᱟᱜᱼᱟ ᱱᱚᱰᱮ᱾ ᱪᱚᱞᱚ ᱮᱱᱠᱷᱟᱱ ᱛᱟᱭᱚᱢ ᱫᱟᱨᱟᱢ ᱧᱮᱞᱟ᱾ ᱥᱟᱶ ᱥᱟᱶᱛᱮ ᱱᱤᱭᱟᱹ ᱦᱚᱸ ᱢᱮᱱ ᱜᱟᱱᱚᱜ ᱠᱟᱱᱟ, ᱱᱚᱣᱟ ᱞᱳᱠᱚᱥᱮᱱ ᱯᱟᱲᱟ ᱯᱨᱟᱭᱢᱟᱨᱤ ᱥᱠᱩᱞ ᱨᱮᱱᱟᱜ ᱫᱩᱣᱟᱹᱨ ᱨᱮ ᱟᱵᱚ ᱵᱚᱱ ᱥᱮᱴᱮᱨ ᱟᱠᱟᱱᱟ᱾ ᱟᱨ ᱦᱤᱴᱟᱹᱝ ᱡᱷᱤᱲᱤᱝ ᱡᱟᱦᱟᱸᱭ ᱠᱚ ᱟᱵᱚ ᱵᱚᱱ ᱥᱩᱨᱩᱜ ᱠᱟᱱᱟ, ᱱᱤᱭᱟᱹ ᱢᱟᱲᱟᱝ ᱵᱟᱲᱟᱭ ᱵᱟᱝ ᱛᱟᱦᱮᱸ ᱠᱟᱱᱟ, ᱟᱵᱚ ᱠᱷᱮᱨᱣᱟᱞ ᱠᱚ, ᱟᱵᱚ ᱥᱟᱱᱛᱟᱲ ᱠᱚ ᱱᱩᱱᱟᱹᱜ ᱵᱟᱹᱲᱛᱤ ᱟᱹᱫᱤᱵᱟᱹᱥᱤ ᱡᱩᱢᱤᱫ ᱜᱟᱶᱛᱟ ᱦᱟᱜ ᱪᱤᱨ ᱩᱰᱷᱟᱹᱜᱼᱟ᱾ ᱤᱱᱟᱹ ᱛᱟᱭᱚᱢ ᱠᱷᱟᱱ ᱜᱮ ᱟᱵᱚᱱᱟᱜ ᱱᱚᱣᱟ ᱯᱨᱳᱜᱨᱟᱢ ᱵᱟᱹᱭ ᱵᱟᱹᱭ ᱛᱮᱵᱚᱱ ᱞᱟᱦᱟ ᱤᱫᱤᱭᱟ᱾ ᱱᱤᱛᱚᱜ ᱢᱟᱹᱱ ᱢᱟᱹᱪᱤ ᱨᱮ ᱫᱩᱲᱩᱵ ᱠᱟᱱᱟ ᱟᱨ ᱟᱠᱷᱲᱟ ᱪᱟᱞᱟᱣ ᱤᱫᱤᱜ ᱠᱟᱱ ᱜᱮᱭᱟ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ᱾ ᱟᱨ ᱱᱚᱣᱟ ᱱᱟᱠᱷᱟ ᱠᱚ ᱦᱮᱡ ᱟᱠᱟᱱ ᱛᱟᱵᱚᱱᱟ ᱟᱵᱚᱨᱮᱱ ᱜᱚᱴᱟ ᱥᱩᱨ ᱥᱩᱯᱩᱨ ᱨᱮᱱ ᱠᱚ᱾ ᱱᱚᱛᱮ ᱫᱚ ᱵᱟᱹᱵᱩ ᱢᱟᱹᱭ ᱛᱟᱠᱚᱣᱟᱜ ᱰᱨᱚᱭᱤᱝ ᱠᱚᱢᱯᱤᱴᱤᱥᱚᱱ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱵᱚᱱ᱾ ᱪᱚᱞᱚ ᱵᱚᱱ ᱧᱮᱞ ᱠᱚᱣᱟ ᱱᱚᱛᱮ ᱵᱟᱹᱵᱩ ᱛᱟᱠᱚ ᱚᱠᱟ ᱞᱮᱠᱟ ᱠᱚ ᱰᱨᱚᱭᱤᱝ ᱮᱫᱟ ᱚᱱᱟ ᱯᱟᱥᱴᱟ᱾ ᱚᱱᱟᱛᱮ ᱪᱚᱞᱚ ᱮᱱᱠᱷᱟᱱ᱾ ᱟᱨ ᱱᱚᱰᱮ ᱵᱚᱱ ᱧᱮᱞ ᱫᱟᱲᱮᱭᱟᱠᱚ ᱠᱟᱱᱟ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱛᱤᱱᱟᱹᱜ ᱢᱚᱡᱽ ᱰᱨᱚᱭᱤᱝ ᱮᱫᱟ ᱠᱚ᱾ ᱵᱟᱭ ᱦᱮᱡ ᱠᱟᱱᱟ᱾ আমাদের প্রোগ্রামকে ᱪᱮᱫ ᱧᱩᱛᱩᱢ ᱵᱤᱴᱤ ᱟᱢᱟᱜ ᱫᱚ? ᱪᱮᱫ ᱧᱩᱛᱩᱢ ᱛᱟᱢ? ᱵᱟᱦ᱾ ᱟᱨ ᱪᱮᱫ ᱰᱨᱚᱭᱤᱝ ᱠᱮᱫᱟᱢ ᱟᱢ ᱫᱚ? ᱚᱲᱟᱜ? ᱡᱟᱱᱟᱢ ᱟᱲᱟᱝ ᱵᱮᱜᱚᱨ ᱩᱯᱨᱩᱢ ᱵᱟᱹᱱᱩᱜ ᱛᱟᱢᱟ᱾ ᱡᱟᱱᱟᱢ ᱟᱲᱟᱝ ᱟᱭᱳ ᱟᱲᱟᱝ ᱨᱚᱲᱛᱮ ᱟᱞᱚᱢ ᱞᱟᱡᱟᱜ᱾ ᱚᱱᱟ ᱠᱷᱚᱱ ᱟᱢ ᱫᱚ ᱟᱹᱫᱤᱢ ᱪᱤᱠᱟᱹ ᱠᱟᱛᱮ ᱥᱟᱦᱟᱜ? ᱡᱟᱱᱟᱢ ᱟᱲᱟᱝ ᱞᱟᱦᱟᱭ ᱞᱟᱹᱜᱤᱫ ᱞᱟᱦᱟᱜ ᱢᱮ ᱠᱷᱮᱨᱣᱟᱞ, ᱨᱚᱦᱚᱭ ᱢᱮ ᱨᱮ ᱯᱟᱹᱨᱥᱤ ᱯᱚᱦᱟ, ᱞᱟᱦᱟᱜ ᱢᱮ ᱡᱟᱱᱟᱢ ᱟᱲᱟᱝ, ᱛᱚᱵᱮ ᱜᱮᱥᱮ ᱡᱟᱱᱟᱢ ᱟᱲᱟᱝ ᱨᱟᱣᱟᱜᱼᱟ ᱴᱟᱲᱟᱝ ᱴᱟᱲᱟᱝ᱾ ᱡᱚᱦᱟᱨ᱾ ᱚᱱᱚᱬᱦᱮ ᱦᱩᱞ᱾ 30 ᱡᱩᱱ ᱫᱚ ᱜᱚᱲᱚᱢ ᱵᱟᱭ ᱞᱟᱹᱭ ᱞᱮᱫ ᱥᱤᱫᱩ ᱠᱟᱹᱱᱦᱩ ᱦᱩᱞ᱾ ᱚᱞᱚᱜ ᱡᱩᱜᱽ ᱨᱮ ᱱᱟᱜᱟᱢ ᱨᱮ ᱧᱮᱞ ᱠᱮᱫ ᱠᱟᱛᱷᱟ ᱫᱚ ᱵᱟᱝ ᱵᱷᱩᱞ᱾ ᱨᱟᱡᱟ ᱡᱚᱢᱤᱫᱟᱨ ᱤᱝᱨᱮᱡᱽ ᱵᱨᱤᱴᱤᱥ ᱫᱚ ᱛᱟᱦᱮᱸ ᱠᱟᱱ ᱠᱚ ᱨᱚᱰᱚᱡ ᱠᱚᱪᱞᱚᱱ ᱦᱚᱲ᱾ ᱩᱱᱠᱩ ᱴᱷᱮᱱ ᱠᱷᱚᱱ ᱵᱟᱧᱪᱟᱣ ᱠᱚ ᱠᱷᱚᱡᱮᱱ ᱡᱚᱛᱚ ᱨᱮᱸᱜᱮᱡ ᱦᱚᱲ᱾ ᱞᱟᱦᱟ ᱞᱮᱱ ᱠᱤᱱ ᱵᱚᱭᱦᱟ ᱥᱤᱫᱩ ᱠᱟᱹᱱᱦᱩ ᱵᱤᱨ, ᱩᱱ ᱦᱤᱞᱳᱜ ᱫᱚ ᱡᱚᱛᱚ ᱥᱟᱶᱛᱟᱞ ᱵᱚᱭᱦᱟ ᱮᱵᱷᱮᱱ ᱠᱟᱛᱮ ᱵᱟᱠᱚ ᱛᱟᱦᱮᱸ ᱠᱟᱱ ᱛᱷᱤᱨ᱾ ᱩᱨ ᱨᱮ ᱟᱜᱼᱥᱟᱨ, ᱠᱟᱹᱯᱤ ᱴᱮᱸᱜᱚᱡ, ᱥᱟᱰᱮ ᱞᱮᱱ ᱡᱷᱟᱱ ᱡᱷᱟᱱ, ᱨᱟᱹᱯᱩᱫ ᱠᱮᱫ ᱛᱟᱠᱚᱣᱟ ᱠᱚ ᱟᱨᱫᱟᱥᱟ ᱡᱚᱛᱚ ᱜᱚᱨᱚᱵ ᱢᱟᱱ᱾ ᱦᱩᱞ ᱛᱮ ᱛᱮᱭᱟᱨᱮᱱᱟ ᱢᱟᱭᱟᱢ ᱜᱟᱰᱟ, ᱩᱱ ᱦᱤᱞᱳᱜ ᱫᱚ ᱪᱟᱵᱟ ᱩᱛᱟᱹᱨ ᱱᱟ ᱵᱚᱱᱵᱟᱥ ᱠᱚᱣᱟᱜ ᱨᱟᱹᱥᱠᱟᱹ ᱟᱱᱟᱜ ᱟᱰᱰᱟ᱾ ᱚᱞᱚᱜ ᱡᱩᱜᱽ ᱨᱮ ᱟᱹᱫᱤᱵᱟᱹᱥᱤ ᱠᱚ ᱡᱩᱢᱤᱫ ᱛᱟᱦᱮᱱ ᱨᱮ ᱟᱞᱚ ᱯᱮ ᱵᱷᱩᱞ, ᱵᱟᱨ ᱵᱟᱨ ᱫᱤᱥᱟᱹᱭ ᱯᱮ ᱚᱱᱟ ᱯᱟᱹᱦᱤᱞ ᱨᱮᱱᱟᱜ ᱥᱤᱫᱩ ᱠᱟᱹᱱᱦᱩ ᱦᱩᱞ᱾ 1855 ᱥᱟᱞ ᱫᱚ ᱱᱟᱜᱟᱢ ᱥᱟᱠᱟᱢ ᱨᱮ ᱚᱞ ᱛᱟᱦᱮᱸᱭᱮᱱᱟ ᱟᱹᱫᱤᱵᱟᱹᱥᱤ ᱵᱤᱨ᱾ ᱦᱩᱞ ᱢᱟᱦᱟ ᱯᱟᱞᱚᱱ ᱠᱟᱛᱮ ᱵᱟᱧᱪᱟᱣ ᱦᱚᱲ ᱵᱚᱭᱦᱟ ᱟᱞᱚ ᱯᱮ ᱛᱟᱦᱮᱱ ᱡᱟᱹᱯᱤᱫ ᱛᱷᱤᱨ᱾ ᱡᱚᱦᱟᱨ᱾ ᱤᱧᱟᱹᱜ ᱪᱟᱞᱟᱣ ᱚᱠᱛᱮ ᱡᱟᱹᱱᱤᱡ ᱥᱩᱨ ᱦᱤᱡᱩᱜ ᱠᱟᱱᱟ᱾ ᱥᱤᱫᱩ ᱫᱟ, ᱤᱧᱤᱡ ᱡᱟᱱᱟᱢ ᱟᱭᱳ, ᱩᱱᱤ ᱡᱤᱣᱤ ᱡᱩᱨᱤ ᱫᱚ ᱥᱮᱴᱮᱨᱮᱱᱟ ᱥᱟᱨᱡᱚᱢ ᱜᱤᱨᱟᱹ ᱥᱟᱰᱮ ᱥᱤᱸᱜᱟᱹᱲ ᱥᱟᱠᱣᱟ᱾ ᱥᱮᱴᱮᱨᱮᱱᱟ ᱥᱟᱨᱡᱚᱢ ᱜᱤᱨᱟᱹ ᱥᱟᱰᱮ ᱥᱤᱸᱜᱟᱹᱲ ᱥᱟᱠᱣᱟ᱾ ᱥᱤᱫᱩ ᱠᱟᱹᱱᱩᱣᱟᱜ ᱮᱵᱷᱮᱱ ᱥᱟᱠᱣᱟ, ᱛᱟᱨᱟ ᱠᱚ ᱦᱤᱨᱤ ᱠᱟᱱᱟ᱾ ᱥᱤᱫᱩ ᱠᱟᱹᱱᱩᱣᱟᱜ ᱮᱵᱷᱮᱱ ᱥᱟᱠᱟᱣᱟ ᱛᱟᱨᱟ ᱠᱚ ᱦᱤᱡᱩᱜ ᱠᱟᱱᱟ᱾ প্রথম ঐক্যবদ্ধ সশস্ত্র আন্দোলন ছিল সাঁওতাল বিদ্রোহ। 1855 সালে 30শে জুন সিধু কানুর